ᱱᱤᱭᱟᱹ ᱫᱚ ᱠᱞᱟᱥ 8 ᱨᱮᱭᱟᱜ 1.2 ᱨᱮᱭᱟᱜ ᱡᱟᱦᱟᱸ 9 ᱱᱚᱢᱵᱚᱨ ᱨᱮᱭᱟᱜ 1 ᱱᱚᱢᱵᱚᱨ ᱚᱝᱠᱚᱧ ᱠᱚᱨᱟᱣ ᱟᱵᱚᱱ ᱠᱟᱱᱟ᱾ ᱛᱚ ᱚᱱᱟ ᱜᱮᱵᱚᱱ ᱧᱮᱞᱟ᱾ ᱛᱚ ᱡᱟᱦᱟᱸᱭ ᱜᱮ ᱱᱤᱭᱟᱹ ᱵᱷᱤᱰᱤᱭᱳ ᱵᱚᱱ ᱠᱩᱥᱤᱭᱟᱜ ᱠᱷᱟᱡ ᱞᱟᱭᱤᱠ, ᱠᱚᱢᱮᱱᱴ, ᱥᱮᱭᱟᱨ ᱢᱟᱵᱚᱱ᱾ ᱟᱨ ᱡᱮᱦᱮᱛᱩ ᱱᱤᱭᱟᱹ ᱳᱭᱮᱥᱴ ᱵᱮᱝᱜᱚᱞ ᱨᱮᱭᱟᱜ ᱯᱳᱭᱞᱳ ᱯᱷᱟᱥᱴ ᱥᱟᱱᱛᱟᱞᱤ ᱢᱤᱰᱤᱭᱟᱢ ᱪᱮᱱᱮᱞ ᱠᱟᱱᱟ, ᱡᱟᱦᱟᱸ West Bengal Board of Secondary Education ᱨᱮᱭᱟᱜ ᱡᱟᱦᱟᱸ 1 ᱠᱷᱚᱡ ᱠᱞᱟᱥ 10th ᱨᱮᱭᱟᱜ ᱢᱮᱛᱷ ᱡᱟᱦᱟᱸ ᱱᱤᱭᱟᱹ ᱪᱮᱱᱮᱞ ᱨᱮ ᱠᱚᱨᱟᱣ ᱦᱩᱭᱩᱜᱼᱟ᱾ ᱛᱚ ᱚᱵᱚᱥᱥᱳᱭ ᱱᱤᱭᱟᱹ ᱪᱮᱱᱮᱞ ᱯᱮ ᱥᱟᱵᱥᱠᱨᱟᱭᱤᱵᱟ, ᱡᱮᱦᱮᱛᱩ ᱱᱤᱭᱟᱹ ᱪᱮᱱᱮᱞ ᱨᱮᱭᱟᱜ ᱥᱟᱵᱥᱠᱨᱟᱭᱤᱵ ᱟᱹᱰᱤ ᱠᱚᱢ ᱢᱮᱱᱟᱜ ᱠᱚᱣᱟ᱾ ᱛᱚ ᱚᱱᱠᱟ ᱠᱟᱛᱮ ᱜᱮ ᱱᱤᱛᱚᱜ ᱡᱟᱦᱟᱸ 9 ᱨᱮᱭᱟᱜ 1 ᱱᱚᱢᱵᱚᱨ ᱚᱝᱠᱚᱧ ᱥᱩᱨᱩ ᱟᱵᱚᱱᱟ᱾ ᱛᱚ ᱡᱚᱛᱚ ᱦᱚᱲ ᱵᱚᱱ ᱧᱮᱞ ᱢᱟ, ᱱᱚᱰᱮ 9x square ᱢᱮᱱᱟᱜᱼᱟ, ᱯᱞᱟᱥ 9 ᱵᱟᱭ 25 ᱢᱟᱭᱱᱟᱥ 18 ᱵᱟᱭ 5 ᱢᱮᱱᱟᱜᱼᱟ᱾ ᱛᱚ ᱡᱚᱠᱷᱚᱱ ᱜᱮ ᱱᱚᱝᱠᱟ ᱛᱟᱦᱮᱱᱟ, ᱛᱚ ᱱᱤᱭᱟᱹ ᱫᱚᱵᱚᱱ ᱪᱤᱠᱟᱹᱭᱟ, ᱱᱚᱰᱮ ᱫᱚ ᱢᱤᱫᱴᱮᱡ ᱥᱠᱚᱭᱟᱨ ᱟᱠᱟᱨ ᱛᱮᱵᱚᱱ ᱟᱹᱜᱩᱭᱟ, ᱢᱟᱱᱮ ᱡᱮᱭᱥᱮ ᱢᱤᱫᱴᱮᱡ ᱯᱷᱚᱨᱢᱩᱞᱟ ᱟᱠᱟᱨ ᱛᱮ, ᱡᱮᱭᱥᱮ a plus b whole square, a minus b whole square, ᱥᱮ a square minus b square, ᱥᱮ a square plus b square, ᱚᱱᱠᱟᱱᱟᱜ ᱯᱷᱚᱨᱢᱩᱞᱟ ᱟᱠᱟᱨ ᱛᱮ ᱱᱚᱰᱮ ᱟᱹᱜᱩ ᱦᱩᱭᱩᱜᱼᱟ, ᱱᱤᱭᱟᱹ ᱚᱝᱠᱚ ᱥᱟᱡᱟᱣ ᱦᱩᱭᱩᱜᱼᱟ᱾ ᱛᱚ ᱡᱩᱫᱤ ᱚᱱᱠᱟᱱᱟᱜ ᱯᱷᱚᱨᱢᱩᱞᱟ ᱛᱮᱢ ᱥᱟᱡᱟᱣᱟ, ᱛᱚ ᱱᱚᱰᱮ ᱧᱮᱞ ᱢᱮ ᱥᱠᱚᱭᱟᱨ ᱢᱮᱱᱟᱜᱼᱟ, ᱛᱟᱦᱞᱮ ᱱᱤᱥᱪᱚᱭ ᱡᱟᱦᱟᱸᱴᱟᱜ ᱜᱮ ᱢᱤᱫᱴᱮᱡ ᱥᱠᱚᱭᱟᱨ ᱨᱮᱭᱟᱜ ᱦᱤᱡᱩᱜᱼᱟ᱾ ᱛᱚ ᱪᱤᱠᱟᱹᱭᱟᱹᱧ, 9x square ᱠᱤᱫᱟᱹᱧ, ᱛᱟᱨᱯᱚᱨᱮ ᱱᱤᱭᱟᱹ ᱢᱟᱭᱱᱟᱥ ᱤᱧ ᱱᱤᱭᱟᱹ ᱟᱲᱮ ᱠᱮᱫᱟ, ᱛᱟᱨᱯᱚᱨᱮᱧ ᱪᱤᱠᱟᱹ ᱠᱮᱫᱟ 18x, ᱦᱮᱸ, ᱛᱟᱨᱯᱚᱨᱮ ᱱᱚᱰᱮ 5y ᱤᱧ ᱚᱞ ᱠᱮᱫᱟ, ᱛᱟᱨᱯᱚᱨᱮ ᱯᱞᱟᱥ 9 25y square. ᱛᱚ ᱱᱤᱛᱚᱜ ᱧᱮᱞ ᱯᱮ, ᱡᱮᱦᱮᱛᱩ ᱱᱚᱰᱮ a square minus b square formula ᱨᱮ ᱦᱮᱡ ᱮᱱᱟ, ᱛᱚ a square minus b square formula ᱡᱚᱛᱚ ᱦᱚᱲ ᱵᱚᱱ ᱵᱟᱲᱟᱭ ᱜᱮᱭᱟ ᱪᱮᱫ ᱞᱮᱠᱟ ᱦᱩᱭᱩᱜᱼᱟ᱾ a minus b whole square formula ᱪᱮᱫ ᱞᱮᱠᱟ ᱦᱩᱭᱩᱜ ᱜᱮᱭᱟ? a square minus 2ab plus b square. ᱛᱚ ᱱᱚᱜᱼᱚᱭ ᱡᱮ a minus b whole square ᱢᱮᱱᱟᱜ, ᱱᱤᱭᱟᱹ ᱯᱷᱚᱨᱢᱩᱞᱟ ᱟᱠᱟᱨ ᱱᱚᱰᱮ ᱟᱹᱜᱩᱭ ᱦᱩᱭᱩᱜᱼᱟ᱾ ᱛᱚ ᱚᱱᱟᱜᱮ ᱪᱮᱫ ᱞᱮᱠᱟ ᱟᱹᱜᱩᱭ ᱦᱩᱭᱩᱜᱼᱟ, ᱚᱱᱟᱜᱤᱧ ᱠᱚᱨᱟᱣ ᱟᱵᱚᱱ ᱠᱟᱱᱟ᱾ ᱱᱚᱰᱮ ᱧᱮᱞ ᱯᱮ 9 ᱢᱮᱱᱟᱜᱼᱟ, 9 ᱡᱩᱫᱤ ᱵᱚᱱ ᱵᱷᱟᱜᱟᱣ ᱞᱮᱠᱷᱟᱡ ᱪᱮᱫ ᱦᱩᱭᱩᱜᱼᱟ? 3, ᱦᱮᱸ, ᱛᱟᱦᱞᱮ ᱱᱚᱰᱮ ᱪᱮᱫ ᱠᱟᱱᱟ? a square minus ᱱᱚᱰᱮ 2, ᱱᱤᱛᱚᱜ ᱪᱮᱫ ᱠᱟᱱᱟ? a ᱫᱚ ᱪᱮᱫ? ᱱᱤᱭᱟᱹ ᱠᱟᱱᱟ, ᱱᱤᱭᱟᱹ ᱜᱮᱵᱚᱱ ᱟᱹᱜᱩ ᱠᱮᱫᱟ᱾ ᱛᱟᱨᱯᱚᱨᱮ ᱪᱮᱫ ᱦᱩᱭᱱᱟ? b, b ᱫᱚ ᱪᱮᱫ ᱦᱩᱭᱩᱜᱼᱟ? ᱱᱤᱭᱟᱹ ᱵᱚᱱ ᱵᱷᱟᱜᱟᱣᱟ, ᱱᱤᱭᱟᱹ ᱵᱚᱱ ᱵᱷᱟᱜᱟᱣ ᱞᱮᱠᱷᱟᱡ ᱧᱮᱞ ᱯᱮ ᱱᱚᱰᱮ ᱪᱮᱫ ᱞᱮᱠᱟ ᱵᱚᱱ ᱵᱷᱟᱜᱟᱣ ᱮᱫᱟ᱾ ᱱᱚᱜᱼᱚᱭ ᱪᱮᱫ ᱞᱮᱠᱟ ᱵᱷᱟᱜᱟᱜ ᱠᱟᱱᱟ? 3, ᱟᱨ ᱱᱤᱭᱟᱹ ᱪᱮᱫ ᱞᱮᱠᱟ ᱵᱷᱟᱜᱟᱜ ᱠᱟᱱᱟ? 25, 25 ᱪᱮᱫ ᱞᱮᱠᱟ ᱵᱷᱟᱜᱟᱜ ᱠᱟᱱᱟ? 5, ᱛᱚ 5 ᱟᱨ y, ᱴᱷᱤᱠ ᱜᱮᱭᱟ᱾ ᱛᱟᱦᱞᱮ ᱪᱮᱫ ᱦᱩᱭᱱᱟ? ᱱᱤᱭᱟᱹ, ᱛᱟᱦᱞᱮ ᱱᱤᱭᱟᱹᱧ ᱟᱹᱜᱩ ᱠᱮᱫᱟ ᱱᱚᱰᱮ, ᱱᱤᱭᱟᱹ ᱫᱚ b ᱠᱟᱱᱟ, ᱛᱟᱦᱞᱮ ᱱᱤᱭᱟᱹ 5y᱾ ᱛᱟᱦᱞᱮ ᱪᱮᱫ ᱦᱩᱭᱱᱟ? a square minus 2ab plus b square. ᱟᱨ ᱡᱚᱠᱷᱚᱱ a square, ᱱᱤᱛᱚᱜ ᱧᱮᱞ ᱢᱮ, a square minus 2ab plus b square, ᱚᱱᱟ ᱫᱚ ᱪᱮᱫ ᱨᱮᱭᱟᱜ ᱠᱟᱱᱟ? a minus b whole square ᱨᱮᱭᱟᱜ᱾ ᱛᱟᱦᱞᱮ ᱪᱮᱫ ᱦᱩᱭᱱᱟ? 3x minus 3 5y Whole square. ᱱᱤᱭᱟᱹ ᱜᱮ ᱮᱱᱥᱟᱨ᱾ ᱱᱤᱛᱚᱜ 2 ᱱᱚᱢᱵᱚᱨ ᱚᱝᱠᱚ ᱵᱚᱱ ᱧᱮᱞᱟ᱾ ᱱᱤᱛᱚᱜ ᱧᱮᱞ ᱯᱮ ᱱᱚᱰᱮ ᱛᱤᱱᱟᱹᱜ ᱢᱮᱱᱟᱜᱼᱟ, ᱱᱤᱭᱟᱹ ᱚᱝᱠᱚ, ᱱᱤᱭᱟᱹ ᱚᱝᱠᱚ, 1, 2, 3, 4, ᱱᱚᱰᱮ ᱡᱟᱦᱟᱸ ᱯᱩᱱᱭᱟ ᱚᱝᱠᱚ ᱢᱮᱱᱟᱜᱼᱟ, ᱟᱫᱚ ᱡᱟᱦᱟᱸ ᱪᱮᱛᱟᱱ ᱨᱮᱭᱟᱜ ᱯᱷᱚᱨᱢᱩᱞᱟ a plus b ᱟᱨ a minus b whole square ᱟᱠᱟᱨ ᱛᱮ ᱟᱹᱜᱩᱭ ᱦᱩᱭᱩᱜᱼᱟ ᱟᱨ ᱚᱱᱟ ᱟᱠᱟᱨ ᱛᱮ ᱠᱚᱨᱟᱣ ᱦᱩᱭᱩᱜᱼᱟ᱾ ᱛᱚ 2 ᱱᱚᱢᱵᱚᱨ ᱚᱝᱠᱚ ᱫᱚ ᱱᱚᱰᱮ ᱢᱮᱱᱟᱜᱼᱟ 25 m square minus 70 m n plus 49 n square᱾ ᱛᱚ ᱱᱤᱭᱟᱹ ᱜᱮ ᱪᱮᱫ ᱞᱮᱠᱟ ᱦᱩᱭᱩᱜᱼᱟ ᱚᱱᱟᱜᱤᱧ ᱠᱚᱨᱟᱣ ᱟᱵᱚᱱ ᱠᱟᱱᱟ᱾ ᱛᱚ ᱪᱚᱞᱚ ᱛᱚᱵᱮ ᱵᱚᱱ ᱧᱮᱞ ᱢᱟ᱾ ᱟᱪᱪᱷᱟ, ᱱᱤᱛᱚᱜ ᱧᱮᱞ ᱯᱮ ᱱᱚᱰᱮ ᱪᱮᱫ ᱠᱟᱱᱟ, ᱱᱚᱰᱮ ᱪᱮᱫ ᱠᱟᱱᱟ? 25, 25, ᱦᱮᱸ᱾ ᱛᱚ ᱱᱤᱭᱟᱹ ᱫᱚ ᱪᱮᱫ ᱠᱟᱱᱟ? 5 ᱨᱮᱭᱟᱜ ᱥᱠᱚᱭᱟᱨ ᱠᱟᱱᱟ᱾ ᱛᱚ ᱟᱹᱜᱩ ᱠᱤᱫᱟᱹᱧ, ᱦᱮᱸ᱾ ᱛᱟᱨᱯᱚᱨᱮ ᱪᱮᱫ ᱠᱟᱱᱟ? ᱢᱟᱭᱱᱟᱥ, ᱦᱮᱸ, 2ᱧ ᱚᱞ ᱠᱮᱫᱟ, ᱦᱮᱸ᱾ ᱛᱟᱨᱯᱚᱨᱮ ᱱᱤᱛᱚᱜ ᱚᱱᱟ ᱧᱮᱞ ᱯᱮ, 2, ᱛᱟᱨᱯᱚᱨᱮ ᱱᱤᱭᱟᱹ a ᱟᱹᱜᱩ ᱠᱤᱫᱟᱹᱧ, ᱛᱟᱨᱯᱚᱨᱮ bᱧ ᱟᱹᱜᱩᱭᱟ᱾ ᱟᱪᱪᱷᱟ, 7 ᱫᱚ ᱪᱮᱫ ᱨᱮᱭᱟᱜ ᱥᱠᱚᱭᱟᱨ ᱠᱟᱱᱟ? 49 ᱪᱮᱫ ᱨᱮᱭᱟᱜ ᱠᱟᱱᱟ? 7 ᱨᱮᱭᱟᱜ ᱠᱟᱱᱟ᱾ ᱛᱚ n, ᱦᱮᱸ, n ᱟᱹᱜᱩ ᱠᱮᱫᱟ, 7 ᱨᱮᱭᱟᱜ ᱥᱠᱚᱭᱟᱨ, 7 7 49 ᱟᱨ 5 5 25, ᱛᱟᱦᱚᱞᱮ ᱪᱮᱫ ᱦᱩᱭᱱᱟ? 7n᱾ ᱚᱱᱟ ᱫᱚ ᱧᱮᱞ ᱯᱮ, a minus b whole square formula ᱪᱮᱫ ᱠᱟᱱᱟ? a square minus 2ab plus b square᱾ ᱱᱤᱭᱟᱹ ᱯᱷᱚᱨᱢᱩᱞᱟ ᱟᱠᱟᱨ ᱛᱮ ᱱᱤᱭᱟᱹ ᱚᱝᱠᱚ ᱦᱤᱡᱩᱜᱼᱟ᱾ ᱛᱚ ᱱᱤᱛᱚᱜ ᱧᱮᱞ ᱯᱮ, ᱱᱤᱭᱟᱹ ᱯᱮ a square minus 2ab plus b square, ᱱᱤᱭᱟᱹ ᱟᱠᱟᱨ ᱛᱮ ᱦᱮᱡ ᱮᱱᱟ᱾ ᱛᱚ ᱱᱤᱛᱚᱜ ᱤᱧ ᱪᱤᱠᱟᱹᱭᱟ, ᱱᱚᱰᱮ ᱧᱮᱞ ᱯᱮ, ᱱᱤᱭᱟᱹ ᱱᱤᱛᱚᱜ ᱧᱮᱞ ᱯᱮ, ᱱᱤᱭᱟᱹ ᱡᱚᱠᱷᱚᱱ ᱯᱮ ᱜᱩᱱ ᱞᱮᱠᱷᱟᱡ ᱯᱮ ᱱᱤᱭᱟᱹ 70 ᱜᱮ ᱦᱤᱡᱩᱜ ᱠᱟᱱᱟ, ᱦᱮᱸ, 70 ᱜᱮ, 17 ᱜᱮ ᱦᱤᱡᱩᱜ ᱠᱟᱱᱟ, ᱦᱮᱸ, 70 ᱜᱮ ᱦᱤᱡᱩᱜ ᱠᱟᱱᱟ᱾ ᱛᱚ ᱱᱤᱛᱚᱜ ᱧᱮᱞ ᱯᱮ ᱪᱮᱠᱟ, ᱱᱤᱛᱚᱜ ᱧᱮᱞ ᱯᱮ 5 ᱫᱩᱜᱩᱱᱟ 10, 10 ᱥᱟᱛᱮ 70, ᱦᱮᱸ, ᱥᱮ 7 ᱯᱟᱸᱪᱮ 35, 35 ᱫᱩᱜᱩᱱᱟ 70, 70 ᱜᱮ ᱦᱤᱡᱩᱜ ᱠᱟᱱᱟ᱾ ᱡᱚᱠᱷᱚᱱ ᱱᱚᱝᱠᱟ ᱱᱤᱭᱟᱹ ᱯᱷᱚᱨᱢᱮᱴ ᱟᱠᱟᱨ ᱛᱮ ᱡᱩᱫᱤ a minus b whole, ᱢᱟᱱᱮ ᱦᱳᱞ ᱥᱠᱚᱭᱟᱨ ᱟᱠᱟᱨ ᱛᱮ ᱡᱩᱫᱤ ᱟᱹᱜᱩ ᱞᱮᱠᱷᱟᱡ, ᱱᱤᱭᱟᱹ ᱯᱮ ᱦᱟᱛᱟᱣ ᱞᱮᱠᱷᱟᱡ ᱦᱚᱸ, ᱡᱮ ᱱᱤᱭᱟᱹ ᱠᱚ ᱜᱩᱱ ᱠᱟᱛᱮ ᱯᱷᱤᱨ ᱱᱤᱭᱟᱹ ᱜᱮ ᱦᱤᱡᱩᱜᱼᱟ, 7 ᱥᱟᱛᱮ 49, 5 ᱯᱟᱸᱪᱮ 25, ᱴᱷᱤᱠ ᱜᱮᱭᱟ, ᱚᱱᱠᱟ᱾ ᱛᱚ ᱚᱱᱠᱟ ᱢᱤᱞᱟᱹᱜᱼᱟ᱾ ᱛᱚ ᱱᱤᱛᱚᱜ ᱧᱮᱞ ᱯᱮ, ᱱᱤᱭᱟᱹ a minus b whole square formula ᱠᱟᱱᱟ᱾ ᱛᱟᱦᱚᱞᱮ ᱪᱮᱫ ᱮᱢ ᱚᱞᱟ? 5 m ᱫᱚ ᱱᱤᱭᱟᱹ a ᱟᱨ ᱢᱟᱭᱱᱟᱥ b ᱫᱚ ᱚᱠᱟᱴᱟᱜ ᱠᱟᱱᱟ? 7n, ᱦᱮᱸ, ᱱᱤᱭᱟᱹ᱾ ᱛᱚ a minus b whole square ᱨᱮᱭᱟᱜ ᱯᱷᱚᱨᱢᱩᱞᱟ ᱠᱟᱱᱟ᱾ ᱛᱚ ᱱᱤᱭᱟᱹ ᱜᱮ ᱮᱱᱥᱟᱨ᱾ 3 ᱱᱚᱢᱵᱚᱨ ᱚᱝᱠᱚ ᱵᱚᱱ ᱧᱮᱞᱟ ᱡᱮ 3 ᱱᱚᱢᱵᱚᱨ ᱚᱝᱠᱚ ᱪᱮᱫ ᱞᱮᱠᱟ ᱠᱟᱱᱟ᱾ ᱱᱤᱛᱚᱜ ᱱᱤᱭᱟᱹ ᱚᱝᱠᱚᱧ ᱥᱟᱡᱟᱣ ᱟᱵᱚᱱ ᱠᱟᱱᱟ ᱡᱮ ᱱᱤᱛᱚᱜ ᱧᱮᱞ ᱯᱮ, p, ᱦᱮᱸ, q ᱡᱚᱠᱷᱚᱱ ᱥᱠᱚᱭᱟᱨ ᱠᱤᱫᱟᱹᱧ, ᱦᱮᱸ, ᱢᱟᱭᱱᱟᱥ 2 ᱦᱮᱸ, ᱛᱟᱨᱯᱚᱨᱮ ᱪᱮᱫ ᱦᱩᱭᱱᱟ? ᱱᱤᱭᱟᱹ ᱫᱚ ᱮ ᱥᱠᱚᱭᱟᱨ ᱢᱟᱭᱱᱟᱥ, ᱢᱟᱱᱮ ᱮ ᱥᱠᱚᱭᱟᱨ ᱢᱟᱭᱱᱟᱥ 2 ᱮᱧ ᱞᱟᱜᱟᱣ ᱞᱮᱠᱷᱟᱡ ᱯᱤ ᱠᱤᱭᱩ᱾ ᱦᱮᱸ, ᱛᱟᱨᱯᱚᱨᱮ ᱪᱮᱫ ᱠᱮᱫᱟ? ᱵᱤ, ᱵᱤ ᱦᱚᱭᱛᱳ ᱱᱤᱭᱟᱹ ᱠᱮᱫᱟ᱾ ᱦᱮᱸ, ᱠᱤᱭᱩ ᱯᱤ, ᱱᱤᱭᱟᱹ ᱫᱚ ᱵᱤ ᱠᱟᱱᱟ᱾ ᱛᱟᱨᱯᱚᱨᱮ ᱪᱮᱫ ᱦᱩᱭᱱᱟ? Q P whole square. ᱛᱟᱦᱞᱮ A square minus 2AB, 2AB plus B square. ᱡᱚᱠᱷᱚᱱ ᱱᱤᱭᱟᱹ ᱟᱲᱮᱭᱟ ᱟᱨ ᱱᱤᱭᱟᱹ ᱡᱚᱠᱷᱚᱱ ᱧᱮᱞᱟ, A square minus B square formula ᱛᱮ ᱱᱤᱭᱟᱹ ᱢᱮᱱᱟᱜᱼᱟ, ᱴᱷᱤᱠ ᱜᱮᱭᱟ? ᱛᱚ A square minus B square formula ᱛᱮ ᱟᱹᱜᱩᱭᱟ᱾ ᱛᱚ ᱪᱮᱫ ᱞᱮᱠᱟᱧ ᱟᱹᱜᱩᱭᱟ? ᱱᱤᱭᱟᱹ ᱠᱤᱭᱩ ᱜᱤᱧ ᱠᱟᱴᱟ ᱠᱮᱫᱟ, ᱯᱤ ᱯᱤᱧ ᱠᱟᱴᱟ ᱠᱮᱫᱟ, ᱴᱷᱤᱠ ᱜᱮᱭᱟ? ᱛᱟᱦᱞᱮ ᱪᱟᱵᱟᱭᱮᱱᱟ᱾ ᱱᱤᱛᱚᱜ ᱧᱮᱞ ᱢᱮ, A square minus B square, ᱴᱷᱤᱠ ᱜᱮᱭᱟ? A square minus B square. ᱛᱟᱦᱞᱮ ᱱᱤᱭᱟᱹ ᱨᱮᱭᱟᱜ, ᱱᱤᱭᱟᱹ ᱫᱚ ᱚᱠᱟᱴᱟᱜ ᱠᱟᱱᱟ? A square minus B square formula ᱠᱟᱱᱟ᱾ ᱛᱟᱦᱞᱮ ᱪᱮᱫ ᱦᱩᱭᱱᱟ? P Q minus A minus B, ᱛᱟᱦᱞᱮ A minus B whole N square. ᱛᱚ ᱱᱤᱛᱚᱜ ᱧᱮᱞ ᱯᱮ ᱱᱤᱭᱟᱹ, ᱛᱚ ᱱᱤᱭᱟᱹ ᱜᱮ ᱟᱱᱥᱟᱨ᱾ ᱟᱪᱪᱷᱟ, ᱚᱠᱚᱭ ᱡᱩᱫᱤ ᱱᱤᱭᱟᱹ ᱚᱝᱠᱚ ᱧᱮᱞ ᱡᱩᱫᱤ ᱚᱥᱩᱵᱤᱫᱷᱟ ᱯᱮ ᱟᱹᱭᱠᱟᱹᱣ ᱠᱟᱜ ᱠᱷᱟᱡ, ᱱᱤᱛᱚᱜ ᱧᱮᱞ ᱯᱮ, ᱩᱱᱤ ᱪᱮᱫ ᱠᱮᱫᱟ? P square by Q square minus Q square by P square minus, ᱡᱚᱠᱷᱚᱱ ᱱᱤᱛᱚᱜ ᱧᱮᱞ ᱯᱮ, A square minus B square, ᱛᱚ ᱱᱚᱜᱼᱚᱭ ᱡᱮ 2 ᱱᱤᱭᱟᱹ ᱟᱲᱮ ᱠᱮᱫᱟ, ᱱᱤᱭᱟᱹ ᱮ ᱱᱚᱰᱮ ᱟᱨ ᱱᱤᱭᱟᱹ ᱵᱤ ᱱᱚᱰᱮᱧ ᱟᱹᱜᱩ ᱠᱮᱫᱟ, ᱴᱷᱤᱠ ᱜᱮᱭᱟ? ᱛᱚ ᱱᱤᱭᱟᱹ ᱮ ᱵᱤᱧ ᱠᱟᱴᱟ ᱞᱮᱠᱷᱟᱱ ᱪᱮᱫ ᱵᱟᱝ ᱥᱟᱨᱮᱡᱚᱜ ᱠᱟᱱᱟ? ᱯᱷᱤᱨ ᱱᱤᱭᱟᱹ ᱜᱮ ᱥᱟᱨᱮᱡᱚᱜ ᱠᱟᱱᱟ, ᱱᱤᱭᱟᱹ ᱵᱤ, ᱴᱷᱤᱠ ᱜᱮᱭᱟ? ᱛᱚ ᱚᱱᱟᱜᱤᱧ ᱠᱚᱨᱟᱣ ᱠᱮᱫᱟ᱾ ᱱᱤᱛᱚᱜ 4 ᱱᱚᱢᱵᱚᱨ ᱚᱝᱠᱚ ᱵᱚᱱ ᱧᱮᱞ ᱫᱟ᱾ 4 ᱱᱚᱢᱵᱚᱨ ᱚᱝᱠᱚ ᱪᱮᱫ ᱞᱮᱠᱟ ᱦᱩᱭᱩᱜᱼᱟ? ᱱᱤᱛᱚᱜ ᱧᱮᱞ ᱯᱮ, ᱱᱤᱭᱟᱹ 2a minus B ᱢᱮᱱᱟᱜᱼᱟ, ᱦᱮᱸ, ᱛᱚ 2a minus B whole square ᱞᱟᱜᱟᱣ ᱠᱮᱫᱟ᱾ ᱱᱤᱛᱚᱜ ᱧᱮᱞ ᱯᱮ, ᱱᱤᱭᱟᱹ ᱨᱮ ᱠᱚᱢᱚᱱ ᱤᱧ ᱦᱟᱛᱟᱣᱟ, ᱴᱷᱤᱠ ᱜᱮᱭᱟ? ᱱᱤᱭᱟᱹ ᱨᱮ ᱠᱚᱢᱚᱱ ᱪᱮᱫ ᱤᱧ ᱦᱟᱛᱟᱣᱟ? 2 ᱤᱧ ᱦᱟᱛᱟᱣ ᱠᱮᱫᱟ᱾ ᱡᱮᱭᱥᱮ ᱱᱤᱭᱟᱹ 4 ᱢᱮᱱᱟᱜᱼᱟ ᱟᱨ 2 ᱢᱮᱱᱟᱜᱼᱟ, ᱛᱟᱦᱞᱮ 2 ᱠᱚᱢᱚᱱ ᱤᱧ ᱦᱟᱛᱟᱣ ᱠᱮᱫᱟ, ᱦᱮᱸ᱾ ᱛᱟᱨᱯᱚᱨᱮ ᱪᱮᱫ ᱦᱩᱭᱱᱟ? ᱮ ᱢᱟᱱᱮ ᱱᱚᱰᱮ ᱦᱟᱛᱟᱣ ᱞᱮᱠᱷᱟᱡ ᱱᱤᱛᱚᱜ ᱧᱮᱞ ᱯᱮ, ᱡᱚᱠᱷᱚᱱ ᱱᱤᱛᱚᱜ ᱧᱮᱞ ᱯᱮ, 4 ᱱᱚᱢᱵᱚᱨ ᱚᱝᱠᱚᱧ ᱠᱚᱨᱟᱣ ᱵᱚᱱᱟ᱾ ᱱᱚᱰᱮ ᱪᱮᱫ ᱢᱮᱱᱟᱜᱼᱟ? 2a minus, ᱢᱟᱱᱮ 2a minus b whole square plus ᱪᱮᱫ ᱢᱮᱱᱟᱜᱼᱟ? 4a minus 2b whole R a plus b whole plus a minus b whole square, ᱴᱷᱤᱠ ᱜᱮᱭᱟ? ᱱᱚᱝᱠᱟ ᱢᱮᱱᱟᱜᱼᱟ᱾ ᱛᱚ ᱱᱤᱭᱟᱹ ᱚᱝᱠᱚ ᱜᱮ ᱚᱠᱟ ᱞᱮᱠᱟ ᱠᱚᱨᱟᱣ ᱦᱩᱭᱩᱜᱼᱟ, ᱚᱱᱟᱜᱤᱧ ᱩᱫᱩᱜ ᱞᱟᱹᱭ ᱟᱵᱚᱱ ᱠᱟᱱᱟ᱾ ᱡᱚᱛᱚ ᱦᱚᱲ ᱵᱚᱱ ᱧᱮᱞ ᱢᱟ᱾ ᱱᱤᱛᱚᱜ ᱧᱮᱞ ᱯᱮ, ᱱᱚᱰᱮ ᱪᱮᱫ ᱢᱮᱱᱟᱜᱼᱟ? 2a minus b whole square. ᱟᱪᱪᱷᱟ, ᱱᱤᱛᱚᱜ ᱧᱮᱞ ᱯᱮ ᱡᱚᱛᱚ ᱱᱚᱰᱮ, ᱱᱚᱜᱼᱚᱭ ᱡᱮ 4 ᱢᱮᱱᱟᱜ ᱟᱨ 2 ᱢᱮᱱᱟᱜ, ᱛᱚ 4 ᱟᱨ 2 ᱨᱮ ᱪᱮᱫ ᱠᱚᱢᱚᱱ ᱦᱤᱡᱩᱜ ᱠᱟᱱᱟ? 2 ᱦᱤᱡᱩᱜ ᱠᱟᱱᱟ᱾ ᱛᱚ 2 ᱠᱚᱢᱚᱱ ᱤᱧ ᱦᱟᱛᱟᱣ ᱠᱮᱫᱟ, 2᱾ ᱛᱟᱨᱯᱚᱨᱮ ᱪᱮᱫ ᱦᱩᱭᱱᱟ? 2 ᱡᱩᱫᱤ ᱠᱚᱢᱚᱱ ᱦᱟᱛᱟᱣ ᱠᱷᱟᱡ 2 ᱫᱩᱭᱮ 4, 2a minus, ᱱᱚᱰᱮ ᱪᱮᱫ ᱦᱩᱭᱩᱜᱼᱟ? 2 ᱫᱩᱭᱮ ᱪᱮᱫ ᱦᱚᱸ ᱵᱟᱝ ᱦᱩᱭᱩᱜ ᱠᱟᱱᱟ, ᱛᱚ ᱚᱱᱞᱤ b ᱦᱩᱭᱩᱜ ᱠᱟᱱᱟ, ᱴᱷᱤᱠ ᱜᱮᱭᱟ᱾ ᱛᱚ ᱱᱤᱭᱟᱹ a ᱠᱮᱫᱟ᱾ ᱛᱟᱨᱯᱚᱨᱮ ᱪᱮᱫ ᱦᱩᱭᱱᱟ? a plus b, ᱱᱚᱰᱮ ᱫᱚ ᱠᱤᱱᱛᱩ ᱢᱟᱭᱱᱟᱥ ᱫᱚ ᱵᱟᱝ ᱦᱩᱭᱩᱜᱼᱟ, ᱯᱞᱟᱥ ᱦᱩᱭᱩᱜᱼᱟ, ᱴᱷᱤᱠ ᱜᱮᱭᱟ᱾ ᱛᱟᱨᱯᱚᱨᱮ ᱪᱮᱫ ᱦᱩᱭᱱᱟ? a plus b whole square. ᱱᱤᱛᱚᱜ ᱧᱮᱞ ᱯᱮ ᱥᱮ, a minus b whole square plus 2ab plus b square᱾ ᱛᱟᱦᱞᱮ ᱱᱚᱜᱼᱚᱭ ᱡᱮ a, ᱢᱟᱱᱮ a square plus, ᱢᱟᱱᱮ a square plus 2ab plus b square, ᱱᱤᱭᱟᱹ ᱫᱚ ᱛᱟᱦᱞᱮ a plus b whole n square formula ᱠᱟᱱᱟ᱾ ᱛᱟᱦᱞᱮ a plus b whole square formula ᱪᱮᱫ ᱞᱮᱠᱟ, ᱚᱱᱟᱜᱤᱧ ᱚᱞᱟ᱾ ᱛᱚ 2a minus b plus a plus b, ᱱᱤᱭᱟᱹ ᱦᱳᱞ ᱥᱠᱚᱭᱟᱨ᱾ ᱛᱟᱦᱞᱮ a plus b whole square formula ᱠᱟᱱᱟ, ᱴᱷᱤᱠ ᱜᱮᱭᱟ᱾ ᱛᱚ ᱱᱤᱛᱚᱜ ᱚᱱᱟᱜᱤᱧ ᱞᱟᱹᱭᱟ᱾ ᱱᱤᱛᱚᱜ ᱧᱮᱞ ᱯᱮ, 2a minus b ᱢᱤᱫ ᱞᱟᱭᱤᱱ ᱨᱤᱧ ᱟᱹᱜᱩᱭᱟ, ᱯᱞᱟᱥ a plus b᱾ ᱱᱤᱛᱚᱜ ᱤᱧ ᱪᱮᱠᱟᱭᱟ? ᱱᱤᱛᱚᱜ ᱧᱮᱞ ᱯᱮ, ᱱᱚᱰᱮ ᱢᱟᱭᱱᱟᱥ b ᱢᱮᱱᱟᱜᱼᱟ, ᱯᱞᱟᱥ b ᱢᱮᱱᱟᱜᱼᱟ, ᱢᱟᱭᱱᱟᱥ b plus b ᱠᱟᱴᱟᱭᱮᱱᱟ, ᱛᱟᱦᱞᱮ 2a ᱟᱨ a ᱛᱤᱱᱟᱹᱜ ᱦᱩᱭᱱᱟ? 3a᱾ ᱱᱤᱭᱟᱹ ᱜᱮ ᱮᱱᱥᱟᱨ᱾ ᱱᱤᱛᱚᱜ 10 ᱱᱚᱢᱵᱚᱨ ᱵᱚᱱ ᱧᱮᱞᱟ᱾ 10 ᱱᱚᱢᱵᱚᱨ ᱪᱮᱫ ᱠᱚ ᱢᱮᱱ ᱠᱟᱫᱟ? ᱞᱟᱛᱟᱨ ᱨᱮᱱᱟᱜ ᱮᱞᱢᱟᱞᱟ ᱠᱚ ᱢᱟᱱᱮ ᱵᱟᱨ ᱪᱟᱹᱣᱠᱟᱹ ᱨᱮᱱᱟᱜ ᱪᱮᱫ ᱦᱩᱭᱱᱟ? ᱵᱟᱨ ᱠᱤᱧ, ᱢᱟᱱᱮ ᱵᱟᱨ ᱠᱤᱧ, ᱢᱟᱱᱮ ᱵᱟᱨ ᱠᱤᱧ ᱯᱷᱚᱴᱮᱞᱟᱹᱧ᱾ ᱟᱪᱪᱷᱟ, ᱱᱤᱛᱚᱜ ᱪᱮᱫ ᱮᱱᱟ? ᱱᱤᱭᱟᱹ ᱪᱮᱫ ᱵᱟᱨ ᱪᱟᱹᱣᱠᱟᱹ? ᱟᱪᱪᱷᱟ, ᱵᱟᱨ ᱪᱟᱹᱣᱠᱟᱹ ᱢᱟᱱᱮ ᱯᱮ ᱵᱩᱡᱷᱟᱹᱣᱮᱫ ᱠᱟᱱ ᱜᱮᱭᱟ ᱵᱚᱨᱜᱚ, ᱴᱷᱤᱠ ᱜᱮᱭᱟ᱾ ᱛᱚ ᱱᱤᱭᱟᱹ ᱨᱮᱭᱟᱜ ᱵᱚᱨᱜᱚ ᱠᱚᱨᱟᱣ ᱦᱩᱭᱩᱜᱼᱟ, ᱥᱮ ᱪᱮᱫ ᱞᱮᱠᱟ ᱵᱚᱨᱜᱚ, ᱴᱷᱤᱠ ᱜᱮᱭᱟ᱾ ᱛᱚ ᱚᱱᱟᱜᱤᱧ ᱠᱚᱨᱟᱣ ᱟᱵᱚᱱ ᱠᱟᱱᱟ᱾ ᱛᱚ ᱱᱤᱛᱚᱜ ᱧᱮᱞ ᱯᱮ, ᱱᱚᱜᱼᱚᱭ ᱡᱮ 391 ᱢᱮᱱᱟᱜ ᱟᱨ 409 ᱢᱮᱱᱟᱜ, ᱱᱤᱭᱟᱹ 391 ᱟᱨ 409 ᱨᱮᱭᱟᱜ ᱢᱤᱫᱴᱮᱡ ᱡᱟᱦᱟᱸ ᱦᱩᱭᱩᱜᱼᱟ, ᱡᱮ ᱢᱤᱫᱴᱮᱡ ᱥᱚᱝᱠᱷᱟ ᱱᱚᱰᱮ ᱠᱚᱢᱚᱱ ᱦᱤᱡᱩᱜᱼᱟ, ᱡᱮ ᱱᱤᱭᱟᱹ ᱥᱚᱝᱠᱷᱟ ᱛᱮ ᱱᱤᱭᱟᱹᱢ ᱡᱳᱜᱽ ᱞᱮᱠᱷᱟᱡ ᱱᱤᱭᱟᱹ, ᱢᱟᱱᱮ ᱡᱳᱜᱽ ᱞᱮᱠᱷᱟᱡ ᱱᱤᱭᱟᱹ ᱦᱩᱭᱩᱜᱼᱟ, ᱟᱵᱟᱨ ᱮᱢ ᱵᱤᱭᱳᱜᱽ ᱞᱮᱠᱷᱟᱡ ᱱᱤᱭᱟᱹ ᱦᱩᱭᱩᱜᱼᱟ᱾ ᱛᱚ ᱚᱱᱠᱟᱱ ᱥᱚᱝᱠᱷᱟᱢ ᱧᱮᱞ ᱞᱮᱠᱷᱟᱡ ᱪᱮᱫ ᱦᱩᱭᱩᱜᱼᱟ? 400᱾ 400 ᱠᱷᱚᱱ ᱡᱚᱠᱷᱚᱱ 9 ᱮᱢ ᱡᱳᱜᱽ ᱞᱮᱠᱷᱟᱡ 409 ᱦᱩᱭᱩᱜ ᱠᱟᱱᱟ, ᱟᱵᱟᱨ 400 ᱠᱷᱚᱱ 9 ᱮᱢ ᱵᱤᱭᱳᱜᱽ ᱞᱮᱠᱷᱟᱡ 391 ᱦᱩᱭᱩᱜ ᱠᱟᱱᱟ᱾ ᱛᱚ ᱚᱱᱟᱜᱮ ᱪᱮᱫ ᱞᱮᱠᱟ ᱦᱩᱭᱩᱜᱼᱟ, ᱚᱱᱟᱜᱤᱧ ᱞᱟᱹᱭ ᱟᱵᱚᱱ ᱠᱟᱱᱟ᱾ ᱛᱚ ᱱᱤᱛᱚᱜ ᱧᱮᱞ ᱯᱮ, 400 ᱠᱷᱚᱡ, ᱴᱷᱤᱠ ᱜᱮᱭᱟ, 400 ᱠᱷᱚᱡ ᱡᱩᱫᱤ ᱟᱢ 9 ᱮᱢ ᱵᱟᱫᱟᱜ ᱠᱟᱱᱟ, ᱴᱷᱤᱠ ᱜᱮᱭᱟ, ᱛᱟᱦᱚᱞᱮ ᱪᱮᱫ 391 ᱦᱩᱭᱩᱜ ᱠᱟᱱᱟ᱾ ᱟᱵᱟᱨ ᱪᱮᱫ ᱦᱩᱭᱱᱟ, 400 ᱠᱷᱚᱡ 9 ᱮᱢ ᱡᱳᱜᱟᱜ ᱠᱟᱱᱟ, ᱛᱟᱦᱚᱞᱮ ᱪᱮᱫ ᱦᱩᱭᱩᱜ ᱠᱟᱱᱟ? 409 ᱦᱩᱭᱩᱜ ᱠᱟᱱᱟ᱾ ᱱᱤᱛᱚᱜ ᱮᱢ ᱪᱮᱠᱟᱭᱟ, ᱱᱤᱭᱟᱹ 9 ᱱᱤᱭᱟᱹ ᱟᱲᱮ ᱠᱮᱫᱟ, ᱟᱨ 409 ᱱᱤᱭᱟᱹ ᱦᱟᱱᱟ ᱟᱲᱮ ᱠᱮᱫᱟᱹᱧ᱾ ᱟᱨ ᱪᱮᱫᱟᱜ ᱤᱧ ᱤᱭᱟᱹ ᱠᱮᱫᱟ? ᱡᱮᱦᱮᱛᱩ ᱱᱤᱛᱚᱜ formula a plus b, a minus b᱾ ᱟᱪᱪᱷᱟ, a plus b, a minus b, ᱚᱱᱟ ᱪᱮᱫ ᱨᱮᱭᱟᱜ ᱯᱷᱚᱨᱢᱩᱞᱟ ᱠᱟᱱᱟ? ᱡᱮᱭᱥᱮ ᱱᱤᱛᱚᱜ ᱤᱧᱟᱹᱜ a square minus b square ᱨᱮᱭᱟᱜ ᱯᱷᱚᱨᱢᱩᱞᱟ ᱠᱟᱱᱟ a plus b, a minus b᱾ ᱵᱩᱡᱷᱟᱹᱣ ᱠᱮᱫᱟ ᱯᱮ? ᱱᱤᱛᱚᱜ ᱧᱮᱞ ᱯᱮ, a minus b R a plus b᱾ ᱛᱚ ᱦᱚᱸᱜᱼᱚᱭ ᱡᱮ ᱱᱤᱭᱟᱹ a square minus b square formula ᱠᱟᱱᱟ, ᱴᱷᱤᱠ ᱜᱮᱭᱟ? ᱛᱚ ᱟᱪᱪᱷᱟ, ᱱᱤᱛᱚᱜ ᱧᱮᱞ ᱯᱮ, ᱱᱤᱭᱟᱹ ᱯᱷᱚᱨᱢᱩᱞᱟ ᱱᱚᱰᱮ ᱦᱩᱭᱩᱜᱼᱟ ᱪᱮᱫ ᱞᱮᱠᱟ? 400 ᱫᱚ ᱮᱧ ᱢᱟᱱᱮᱣᱟ ᱟᱨ ᱱᱤᱭᱟᱹ ᱫᱚ ᱵᱤᱧ ᱢᱟᱱᱮᱣᱟ᱾ ᱛᱟᱦᱞᱮ a plus b, a minus b ᱪᱮᱫ ᱨᱮᱭᱟᱜ ᱯᱷᱚᱨᱢᱩᱞᱟ ᱠᱟᱱᱟ? a square minus b square᱾ ᱛᱟᱦᱞᱮᱧ ᱪᱤᱠᱟᱹᱭᱟ? 400, ᱱᱤᱭᱟᱹ ᱫᱚ a square minus 9 b square᱾ ᱟᱪᱪᱷᱟ, a square minus b square ᱱᱤᱭᱟᱹ ᱦᱮᱡ ᱮᱱᱟ᱾ ᱛᱟᱦᱞᱮ ᱪᱮᱫ ᱦᱩᱭᱱᱟ? ᱱᱤᱭᱟᱹ ᱨᱮᱭᱟᱜ ᱡᱟᱦᱟᱸ ᱵᱟᱨ ᱪೌᱠᱟ, ᱢᱟᱱᱮ ᱤᱭᱟᱹ, ᱡᱟᱦᱟᱸ ᱵᱟᱨ ᱪೌᱠᱟ, ᱱᱚᱰᱮ ᱠᱚ ᱪᱮᱫ ᱠᱚ ᱢᱮᱱ ᱠᱟᱫᱟ ᱡᱮ ᱱᱚᱰᱮ ᱧᱮᱞ ᱯᱮ, ᱞᱟᱛᱟᱨ ᱨᱮᱱᱟᱜ ᱢᱟᱱᱮ ᱮᱞᱢᱟᱞᱟ ᱠᱚ ᱵᱟᱨ ᱪೌᱠᱟ ᱨᱮᱱᱟᱜ ᱢᱟᱱᱮ ᱤᱭᱟᱹ ᱪᱮᱫ ᱦᱩᱭᱱᱟ? ᱤᱭᱟᱹ, ᱯᱷᱟᱨᱟᱠᱤᱧ, ᱢᱟᱱᱮ ᱯᱷᱟᱨᱟᱠᱤᱧ ᱯᱷᱚᱴᱮᱞᱟ᱾ ᱛᱟᱦᱞᱮ ᱵᱟᱨ ᱪೌᱠᱟ, ᱛᱟᱦᱞᱮ ᱱᱤᱭᱟᱹ ᱨᱮᱭᱟᱜ ᱫᱚ ᱵᱟᱨ ᱪೌᱠᱟ ᱯᱷᱟᱨᱟᱠᱤᱧ ᱯᱷᱚᱴᱮᱞᱟ, ᱚᱱᱟ ᱫᱚ ᱪᱮᱫ ᱮᱱᱥᱟᱨ ᱦᱩᱭᱩᱜᱼᱟ? ᱱᱤᱭᱟᱹ ᱜᱮ ᱮᱱᱥᱟᱨ ᱦᱩᱭᱩᱜᱼᱟ᱾ ᱱᱤᱛᱚᱜ ᱪᱮᱫ ᱠᱟᱱᱟ? ᱱᱤᱭᱟᱹ 2 ᱱᱚᱢᱵᱚᱨ ᱚᱝᱠᱚ ᱵᱚᱱ ᱧᱮᱞᱟ᱾ ᱟᱪᱪᱷᱟ, 2 ᱱᱚᱢᱵᱚᱨ ᱚᱝᱠᱚ ᱪᱮᱫ ᱢᱮᱱᱟᱜᱼᱟ? 4x plus 3y ᱟᱨ 2x minus 3y ᱢᱮᱱᱟᱜᱼᱟ᱾ ᱛᱚ 4x plus, ᱢᱟᱱᱮ 4x plus 3y ᱟᱨ 2x minus 3y, ᱱᱤᱭᱟᱹ ᱡᱩᱫᱤ ᱢᱟᱱᱮ ᱵᱟᱨ ᱪೌᱠᱟ ᱟᱠᱟᱨ ᱛᱮᱵᱚᱱ ᱠᱚᱨᱟᱣ ᱞᱮᱠᱷᱟᱱ ᱪᱮᱫ ᱞᱮᱠᱟ ᱵᱚᱱ ᱠᱚᱨᱟᱣᱟ? ᱛᱚ ᱱᱤᱭᱟᱹᱧ ᱪᱮᱠᱟᱭᱟ, ᱱᱤᱭᱟᱹ ᱛᱮ ᱱᱤᱭᱟᱹᱧ ᱜᱩᱱᱟ, ᱛᱟᱨᱯᱚᱨᱮ ᱱᱤᱭᱟᱹ ᱛᱮ ᱱᱤᱭᱟᱹᱧ ᱜᱩᱱᱟ, ᱴᱷᱤᱠ ᱜᱮᱭᱟ? ᱛᱚ 4 ᱫᱩᱜᱩᱱᱮ 8᱾ ᱱᱤᱛᱚᱜ ᱪᱮᱫ ᱞᱮᱠᱟᱧ ᱠᱚᱨᱟᱣᱟ? ᱱᱚᱰᱮ ᱧᱮᱞ ᱯᱮ, 4 ᱫᱩᱜᱩᱱᱮ 8, ᱱᱤᱭᱟᱹ ᱦᱩᱭᱱᱟ᱾ ᱛᱟᱨᱯᱚᱨᱮ ᱱᱤᱭᱟᱹ ᱪᱮᱫ? 4 ᱛᱤᱱᱮ 12᱾ ᱟᱪᱪᱷᱟ, 4 ᱛᱤᱱᱮ ᱛᱮ ᱦᱩᱭᱱᱟ 12᱾ ᱛᱚ ᱯᱞᱟᱥ ᱢᱟᱭᱱᱟᱥ ᱨᱮ ᱢᱟᱭᱱᱟᱥ, ᱦᱮᱸ, 4 ᱛᱤᱱᱮ 12, 12xy ᱦᱩᱭᱱᱟ᱾ ᱱᱤᱛᱚᱜ ᱪᱮᱫ ᱦᱩᱭᱱᱟ? ᱱᱚᱰᱮ ᱯᱞᱟᱥ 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 ᱤᱧ ᱞᱟᱜᱟᱣ ᱠᱮᱫᱟ, ᱛᱟᱨᱯᱚᱨᱮ 3 ᱫᱩᱜᱩᱱᱮ 6, 6y, ᱦᱮᱸ, ᱛᱟᱨᱯᱚᱨᱮ ᱱᱤᱭᱟᱹ ᱯᱞᱟᱥ ᱢᱟᱭᱱᱟᱥ ᱨᱮ ᱢᱟᱭᱱᱟᱥ, 3 ᱛᱤᱭᱟ 9 y square. ᱟᱪᱪᱷᱟ, ᱱᱤᱭᱟᱹ ᱧᱮᱞ ᱯᱮ, x x ᱦᱩᱭ ᱞᱮᱱᱠᱷᱟᱱ ᱪᱮᱫ? X square ᱤᱧ ᱚᱞ ᱠᱮᱫᱟ᱾ ᱟᱪᱪᱷᱟ, ᱱᱤᱛᱚᱜ ᱧᱮᱞ ᱯᱮ ᱱᱚᱰᱮ ᱱᱤᱭᱟᱹ 8x square, ᱦᱮᱸ, ᱱᱚᱰᱮ 6, ᱢᱟᱱᱮ ᱱᱚᱰᱮ ᱪᱮᱫ ᱠᱟᱱᱟ? 12x square, 6 ᱵᱟᱫ ᱠᱟᱛᱮ ᱠᱟᱱᱟ 6xy minus 9y square ᱦᱩᱭᱱᱟ᱾ ᱟᱪᱪᱷᱟ, ᱱᱤᱛᱚᱜ ᱵᱚᱱ ᱧᱮᱞᱟ᱾ ᱟᱪᱪᱷᱟ, ᱱᱚᱰᱮ ᱱᱟᱥᱮ ᱱᱤᱭᱟᱹ ᱚᱝᱠᱚ ᱱᱚᱝᱠᱟ ᱠᱚᱨᱟᱣ ᱦᱩᱭᱩᱜᱼᱟ᱾ ᱡᱮᱭᱥᱮ ᱱᱚᱰᱮ ᱧᱮᱞ ᱯᱮ, 8x square ᱢᱮᱱᱟᱜᱼᱟ ᱢᱟᱭᱱᱟᱥ 6xy minus 9y square. ᱛᱚ ᱱᱚᱜᱼᱚᱭ ᱡᱮ ᱱᱤᱭᱟᱹ 8x ᱢᱮᱱᱟᱜ, ᱱᱤᱭᱟᱹ ᱡᱩᱫᱤ ᱱᱚᱝᱠᱟᱧ ᱠᱚᱨᱟᱣ ᱞᱮᱠᱷᱟᱡ 9x square minus x square, ᱛᱟᱦᱚᱞᱮ ᱪᱮᱫ ᱠᱟᱱᱟ? ᱱᱚᱰᱮ ᱡᱮ x square, ᱱᱚᱰᱮ ᱯᱞᱟᱥ ᱢᱮᱱᱟᱜᱼᱟ, ᱱᱚᱰᱮ 1 ᱢᱮᱱᱟᱜᱼᱟ, ᱛᱚ ᱱᱤᱭᱟᱹ ᱠᱷᱚᱱ ᱱᱤᱭᱟᱹᱧ ᱜᱷᱟᱴᱟᱣ ᱞᱮᱠᱷᱟᱡ ᱛᱚ ᱱᱤᱭᱟᱹ ᱜᱮᱛᱚ ᱦᱩᱭᱩᱜ ᱠᱟᱱᱟ᱾ ᱛᱚ ᱱᱤᱭᱟᱹᱧ ᱠᱚᱨᱟᱣ ᱠᱮᱫᱟ, ᱛᱟᱦᱚᱞᱮ ᱪᱮᱫ ᱦᱩᱭᱱᱟ? ᱢᱟᱭᱱᱟᱥ 6xy, ᱴᱷᱤᱠ ᱜᱮᱭᱟ᱾ ᱛᱟᱦᱚᱞᱮ ᱪᱮᱫ ᱦᱩᱭᱱᱟ? ᱢᱟᱭᱱᱟᱥ ᱢᱟᱭᱱᱟᱥ 9y square ᱦᱩᱭᱱᱟ᱾ ᱱᱤᱛᱚᱜ ᱯᱮ ᱧᱮᱞᱟ ᱱᱚᱰᱮᱧ ᱪᱤᱠᱟᱹᱭᱟ, ᱱᱚᱜᱼᱚᱭ ᱡᱮ ᱱᱤᱭᱟᱹ 9x square ᱢᱮᱱᱟᱜ, ᱱᱤᱭᱟᱹᱧ ᱵᱟᱦᱨᱮ ᱠᱮᱫᱟ, ᱦᱮᱸ, 9x square, ᱴᱷᱤᱠ ᱜᱮᱭᱟ᱾ ᱱᱤᱛᱚᱜ ᱪᱤᱱᱦᱟᱹ ᱦᱚᱸᱧ ᱵᱟᱦᱨᱮ ᱠᱮᱫᱟ᱾ ᱱᱤᱛᱚᱜ ᱪᱮᱫ ᱦᱩᱭᱱᱟ? x square minus minus ᱨᱮ ᱯᱞᱟᱥ 6xy, ᱛᱟᱨᱯᱚᱨᱮ ᱢᱟᱭᱱᱟᱥ ᱢᱟᱭᱱᱟᱥ ᱨᱮ ᱯᱞᱟᱥ 9y square ᱦᱩᱭᱱᱟ᱾ ᱱᱤᱛᱚᱜ ᱤᱧ ᱪᱤᱠᱟᱹᱭᱟ? ᱱᱤᱭᱟᱹᱧ ᱵᱷᱟᱸᱜᱟᱣᱟ᱾ ᱟᱪᱪᱷᱟ, ᱱᱤᱭᱟᱹ ᱡᱩᱫᱤᱧ ᱵᱷᱟᱸᱜᱟᱣ ᱞᱮᱠᱷᱟᱱ, ᱱᱤᱭᱟᱹ 3 ᱡᱩᱫᱤᱧ ᱦᱮᱡ ᱞᱮᱠᱷᱟᱱ, ᱱᱤᱭᱟᱹ ᱪᱮᱫ ᱨᱮᱭᱟᱜ ᱥᱠᱚᱭᱟᱨ ᱠᱟᱱᱟ? 3 ᱨᱮᱭᱟᱜ ᱠᱟᱱᱟ᱾ ᱛᱟᱦᱚᱞᱮ 3x square minus ᱪᱤᱠᱟᱹᱭᱟᱹᱧ? x square, ᱦᱮᱸ, ᱯᱞᱟᱥ 2, ᱦᱮᱸ, x, ᱛᱟᱨᱯᱚᱨᱮ ᱪᱮᱫ ᱦᱩᱭᱩᱜᱼᱟ? ᱦᱟᱱᱛᱮᱧ y ᱠᱮᱫᱟ, ᱱᱤᱭᱟᱹ y, ᱛᱟᱨᱯᱚᱨᱮ ᱱᱤᱭᱟᱹ ᱵᱷᱟᱸᱜᱟᱣᱟ᱾ ᱱᱤᱭᱟᱹᱧ ᱪᱤᱠᱟᱹᱭᱟ, ᱱᱚᱰᱮ 3x square ᱤᱧ ᱟᱹᱜᱩ ᱠᱮᱫᱟ, ᱛᱟᱨᱯᱚᱨᱮᱧ ᱢᱟᱭᱱᱟᱥ ᱠᱮᱫᱟ, ᱴᱷᱤᱠ ᱜᱮᱭᱟ᱾ ᱱᱤᱛᱚᱜ ᱧᱮᱞ ᱯᱮ, ᱱᱚᱰᱮ ᱡᱮ ᱱᱚᱣᱟᱧ ᱠᱚᱨᱟᱣ ᱠᱮᱫ, ᱱᱤᱭᱟᱹ ᱫᱚ a square, ᱢᱟᱱᱮ a square plus 2ab plus b square, ᱛᱟᱦᱚᱞᱮ a plus b whole square formula ᱟᱹᱜᱩ ᱠᱮᱫᱟ, ᱴᱷᱤᱠ ᱜᱮᱭᱟ᱾ ᱱᱤᱛᱚᱜ ᱚᱱᱟ ᱜᱮ ᱱᱚᱰᱮᱧ ᱠᱚᱨᱟᱣᱟ, ᱧᱮᱞ ᱯᱮ, ᱱᱤᱭᱟᱹ ᱢᱟᱭᱱᱟᱥ ᱟᱹᱜᱩ ᱠᱮᱫᱟ, ᱱᱚᱰᱮ ᱢᱟᱭᱱᱟᱥ ᱟᱹᱜᱩ ᱠᱮᱫᱟ, ᱛᱟᱨᱯᱚᱨᱮ ᱱᱤᱛᱚᱜ ᱤᱧ ᱱᱚᱝᱠᱟᱭᱟ, ᱦᱮᱸ, ᱥᱮᱠᱮᱱᱰ ᱵᱨᱮᱠᱮᱴ ᱟᱹᱜᱩᱭᱟ, x square plus 3y, ᱟᱪᱪᱷᱟ, ᱱᱚᱰᱮ ᱫᱚ ᱥᱠᱚᱭᱟᱨ ᱫᱚ ᱵᱟᱝ ᱦᱩᱭᱩᱜᱼᱟ, ᱱᱚᱰᱮ ᱦᱩᱭᱩᱜᱼᱟ ᱦᱳᱞ ᱮᱱ ᱥᱠᱚᱭᱟᱨ᱾ ᱱᱤᱛᱚᱜ ᱱᱤᱭᱟᱹ 3x square minus, ᱦᱮᱸ, ᱱᱤᱭᱟᱹ x plus 3y whole square, ᱱᱤᱭᱟᱹ ᱜᱮ ᱮᱱᱥᱟᱨ᱾ ᱱᱤᱛᱚᱜ ᱱᱚᱜᱼᱚᱭ ᱡᱮ ᱱᱚᱰᱮ x ᱢᱮᱱᱟᱜ, ᱱᱤᱭᱟᱹ x ᱢᱮᱱ ᱫᱟᱲᱮᱭᱟᱜ, ᱛᱚ ᱱᱤᱭᱟᱹ ᱡᱩᱫᱤ ᱵᱟᱨ ᱜᱷᱟᱛ ᱪੌᱠᱟ, ᱵᱟᱨ ᱪੌᱠᱟ ᱨᱮᱱᱟᱜ ᱡᱟᱦᱟᱸ ᱪᱮᱫ ᱦᱩᱭᱱᱟ, ᱢᱟᱱᱮ ᱯᱷᱟᱨᱟᱠ ᱤᱧ ᱯᱟᱨᱪᱷᱟᱭ ᱞᱮᱠᱷᱟᱡ ᱫᱚ ᱱᱤᱭᱟᱹ ᱪᱮᱫ ᱦᱩᱭᱩᱜᱼᱟ? S ᱡᱮ ᱢᱮᱱᱟᱜ, ᱱᱤᱭᱟᱹ ᱫᱚ ᱢᱤᱫᱴᱮᱡ ᱯᱷᱚᱨᱢᱩᱞᱟ ᱢᱮᱱᱟᱜᱼᱟ, ᱡᱮᱭᱥᱮ AB, AB ᱨᱮᱭᱟᱜ ᱯᱷᱚᱨᱢᱩᱞᱟ ᱪᱮᱫ ᱠᱟᱱᱟ? ᱱᱤᱭᱟᱹᱧ ᱞᱟᱹᱭ ᱟᱵᱚᱱ ᱠᱟᱱᱟ᱾ AB ᱨᱮᱭᱟᱜ ᱯᱷᱚᱨᱢᱩᱞᱟ ᱫᱚ ᱪᱮᱫ ᱠᱟᱱᱟ? A plus B 2, A minus B 2, ᱱᱤᱭᱟᱹ ᱠᱟᱱᱟ᱾ ᱛᱚ ᱱᱤᱭᱟᱹ ᱯᱷᱚᱨᱢᱩᱞᱟ ᱱᱚᱰᱮ ᱮᱯᱞᱟᱭ ᱦᱩᱭᱩᱜᱼᱟ᱾ ᱛᱚ ᱱᱤᱛᱚᱜ ᱪᱮᱫ ᱤᱧ ᱜᱩᱱᱟᱹᱱᱚᱜᱼᱟ? S 1, ᱴᱷᱤᱠ ᱜᱮᱭᱟ᱾ ᱱᱤᱭᱟᱹ A, ᱱᱤᱭᱟᱹ B᱾ ᱡᱚᱠᱷᱚᱱ ᱱᱤᱭᱟᱹ AB ᱤᱧ ᱜᱩᱱᱟᱹᱱᱚᱜᱼᱟ, ᱛᱟᱦᱚᱞᱮᱧ ᱪᱤᱠᱟᱹᱭᱟ? S plus 1, 2, ᱦᱮᱸ, ᱛᱟᱨᱯᱚᱨᱮ ᱪᱮᱫ ᱦᱩᱭᱱᱟ? S minus 1, 2, ᱱᱤᱭᱟᱹ ᱜᱮ ᱟᱱᱥᱟᱨ᱾ ᱱᱤᱭᱟᱹ ᱜᱮ ᱟᱱᱥᱟᱨ᱾ ᱱᱤᱛᱚᱜ ᱧᱮᱞ ᱯᱮ, 11 ᱨᱮᱭᱟᱜ 1 ᱱᱚᱢᱵᱚᱨ᱾ ᱟᱪᱪᱷᱟ, 11 ᱨᱮᱭᱟᱜ 1 ᱱᱚᱢᱵᱚᱨ ᱪᱮᱫ ᱢᱮᱱᱟᱜᱼᱟ? ᱪᱮᱫ ᱢᱮᱱᱟᱜᱼᱟ ᱱᱚᱰᱮ? 225 ᱢᱮᱱᱟᱜᱼᱟ ᱟᱨ M ᱢᱮᱱᱟᱜᱼᱟ, ᱛᱟᱨᱯᱚᱨᱮ ᱱᱤᱭᱟᱹ 100 N square. ᱟᱪᱪᱷᱟ, ᱱᱤᱛᱚᱜ ᱧᱮᱞ ᱯᱮ, ᱱᱤᱭᱟᱹ ᱪᱮᱫ ᱠᱟᱱᱟ? ᱱᱤᱛᱚᱜ ᱧᱮᱞ ᱯᱮ, A square minus B square, ᱱᱚᱝᱠᱟ ᱦᱚᱭᱛᱳ ᱦᱩᱭᱩᱜᱼᱟ, A square minus B square᱾ ᱛᱚ A square minus B square formula ᱪᱮᱫ ᱠᱟᱱᱟ? ᱚᱱᱟ ᱵᱚᱱ ᱮᱯᱞᱟᱭ ᱱᱚᱰᱮ, ᱴᱷᱤᱠ ᱜᱮᱭᱟ᱾ ᱟᱪᱪᱷᱟ, ᱱᱚᱰᱮ ᱪᱮᱫ ᱠᱟᱱᱟ? ᱥᱤᱨᱡᱚᱱᱟᱜ, ᱢᱟᱱᱮ ᱥᱤᱨᱡᱚᱱᱟᱜ ᱛᱮᱧ ᱛᱩᱞᱟᱹ ᱡᱚᱠᱷᱟᱭᱟ᱾ ᱟᱪᱪᱷᱟ, ᱱᱤᱛᱚᱜ ᱧᱮᱞ ᱯᱮ, ᱥᱤᱨᱡᱚᱱᱟᱜ ᱛᱮᱧ ᱛᱩᱞᱟᱹ ᱡᱚᱠᱷᱟᱭᱟ᱾ ᱟᱪᱪᱷᱟ, ᱚᱱᱟᱜᱮ ᱪᱮᱫ ᱞᱮᱠᱟᱧ ᱠᱚᱨᱟᱣ ᱟᱵᱚᱱ ᱠᱟᱱᱟ, ᱱᱚᱰᱮ ᱵᱚᱱ ᱧᱮᱞᱟ, 225 ᱢᱮᱱᱟᱜ, ᱱᱤᱭᱟᱹ ᱫᱚ ᱪᱮᱫ ᱨᱮᱭᱟᱜ ᱥᱠᱚᱭᱟᱨ ᱠᱟᱱᱟ? 225 ᱢᱮᱱᱟᱜ, ᱱᱤᱭᱟᱹ ᱫᱚ 15 ᱨᱮᱭᱟᱜ ᱥᱠᱚᱭᱟᱨ ᱠᱟᱱᱟ᱾ ᱪᱮᱫ ᱨᱮᱭᱟᱜ ᱠᱟᱱᱟ? 15 ᱨᱮᱭᱟᱜ᱾ ᱟᱨ ᱱᱚᱜᱼᱚᱭ ᱡᱮ 100 ᱢᱮᱱᱟᱜ, ᱱᱤᱭᱟᱹ ᱫᱚ ᱪᱮᱫ ᱠᱟᱱᱟ? 10 ᱨᱮᱭᱟᱜ᱾ ᱪᱮᱫ ᱠᱟᱱᱟ? 10 ᱨᱮᱭᱟᱜ᱾ ᱛᱚ ᱚᱱᱟᱜᱤᱧ ᱠᱚᱨᱟᱣ ᱟᱵᱚᱱᱟ ᱪᱮᱫ ᱞᱮᱠᱟ᱾ ᱱᱤᱛᱚᱜ ᱧᱮᱞ ᱯᱮ, ᱛᱟᱦᱚᱞᱮ ᱪᱮᱫ ᱠᱟᱱᱟ ᱟᱵᱚᱣᱟᱜ 1 ᱠᱷᱚᱡ 20 ᱫᱷᱟᱹᱨᱤᱡ ᱡᱟᱦᱟᱸ ᱥᱠᱚᱭᱟᱨ ᱢᱮᱱᱟᱜ, ᱚᱱᱟ ᱫᱚ ᱢᱩᱠᱷᱚᱥᱛᱚ ᱞᱟᱜᱟᱣ ᱵᱚᱱᱟ᱾ ᱤᱧ ᱢᱤᱫᱴᱮᱡ ᱯᱷᱚᱨᱢᱩᱞᱟ ᱟᱠᱟᱨ ᱛᱮᱧ ᱥᱚᱨᱴᱠᱟᱴ ᱤᱧ ᱮᱢᱟᱵᱚᱱᱟ, ᱴᱷᱤᱠ ᱜᱮᱭᱟ, ᱱᱤᱭᱟᱹ ᱤᱭᱩᱴᱩᱵᱽ ᱪᱮᱱᱮᱞ ᱛᱮᱜᱮ᱾ ᱟᱪᱪᱷᱟ, ᱱᱤᱛᱚᱜ ᱧᱮᱞ ᱯᱮ, 15 M square minus 10 N square, ᱴᱷᱤᱠ ᱜᱮᱭᱟ᱾ ᱛᱟᱦᱚᱞᱮ A square minus B N square, ᱛᱚ A square minus B square formula ᱪᱮᱫ ᱠᱟᱱᱟ? A plus B, A minus B᱾ ᱛᱟᱦᱚᱞᱮ ᱪᱮᱫ ᱦᱩᱭᱩᱜᱼᱟ? 15 M plus 10 N, A plus B, ᱛᱟᱨᱯᱚᱨᱮ ᱪᱮᱫ ᱦᱩᱭᱩᱜᱼᱟ? A minus B, 15 M minus 10 N᱾ ᱱᱤᱭᱟᱹ ᱜᱮ ᱟᱱᱥᱟᱨ᱾